ᱠᱩᱥᱤ ᱨᱟᱹᱥᱠᱟᱹ ᱵᱟᱹᱠᱤᱱ ᱥᱟᱢᱵᱲᱟᱣ ᱫᱟᱲᱮᱭᱟᱜ ᱛᱮ ᱱᱩᱠᱤᱱ ᱦᱚᱸᱠᱤᱱ ᱪᱟᱞ ᱠᱮᱜᱼᱟ ᱵᱤᱯᱞᱚᱵ ᱦᱮᱢᱵᱨᱚᱢ ᱥᱤᱠᱤᱭᱟ ᱵᱟᱥᱟ᱾ ᱱᱩᱠᱤᱱ ᱦᱚᱸ ᱠᱩᱥᱤ ᱨᱟᱹᱥᱠᱟᱹ ᱵᱟᱹᱠᱤᱱ ᱥᱟᱢᱵᱲᱟᱣ ᱫᱟᱲᱮᱭᱟᱜ ᱛᱮ, ᱟᱹᱠᱤᱱᱟᱜ ᱚᱱᱛᱚᱨ ᱡᱤᱣᱤ ᱨᱮ ᱵᱟᱹᱠᱤᱱ ᱥᱟᱢᱵᱲᱟᱣ ᱫᱟᱲᱮᱭᱟᱜ ᱛᱮ, ᱱᱩᱠᱤᱱ ᱦᱚᱸ 105 ᱴᱟᱠᱟ ᱠᱤᱱ ᱪᱟᱞ ᱠᱮᱜᱼᱟ᱾ ᱚᱱᱟ ᱠᱷᱟᱹᱛᱤᱨ ᱟᱞᱮ ᱟᱥᱨᱚᱢ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱞᱮ ᱪᱟᱞ ᱟᱹᱠᱤᱱ ᱠᱟᱱᱟ᱾ ᱱᱩᱠᱤᱱ ᱦᱚᱸ ᱡᱮᱢᱚᱱ ᱟᱨᱦᱚᱸ ᱱᱚᱝᱠᱟ ᱜᱮ ᱵᱚᱸᱜᱟ ᱵᱩᱨᱩᱣᱟᱜ ᱛᱷᱩᱢ ᱫᱟᱲᱮ ᱛᱮ ᱥᱩᱠ ᱟᱨ ᱥᱩᱞᱩᱠ ᱨᱮᱜᱮ ᱠᱤᱱ ᱛᱟᱦᱮᱱ ᱢᱟ ᱵᱟᱲᱮ᱾ ᱟᱠᱚᱣᱟᱜ ᱚᱲᱟᱜ ᱫᱩᱣᱟᱹᱨ ᱨᱮᱦᱚᱸ ᱱᱟᱯᱟᱭ ᱥᱟᱹᱜᱟᱹᱭ ᱡᱚᱲᱟᱣ ᱛᱚᱯᱚᱞ ᱢᱚᱱᱮ ᱛᱮᱜᱮ ᱠᱚ ᱛᱟᱦᱮᱱ ᱢᱟ ᱵᱟᱲᱮ᱾ ᱚᱱᱟ ᱠᱷᱟᱹᱛᱤᱨ ᱟᱞᱮ ᱠᱚᱢᱤᱴᱤ ᱯᱟᱦᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ ᱞᱮ ᱪᱟᱞ ᱟᱹᱠᱤᱱ ᱠᱟᱱᱟ᱾ ᱞᱟᱭᱤᱱᱢᱮᱱ ᱠᱚᱲᱟ ᱠᱚ, ᱞᱟᱭᱤᱱᱢᱮᱱ ᱠᱚᱲᱟ ᱠᱚ, ᱟᱯᱮ ᱛᱟᱞᱟ ᱛᱟᱞᱟ ᱨᱮ ᱜᱚᱴᱟ ᱯᱮ ᱫᱟᱬᱟᱭᱟ, ᱛᱟᱞᱟ ᱛᱟᱞᱟ ᱛᱮ ᱜᱚᱴᱟ ᱯᱮ ᱫᱟᱬᱟᱱᱟ᱾ ᱟᱹᱰᱤ ᱚᱥᱩᱵᱤᱫᱷᱟ ᱦᱩᱭᱩᱜ ᱠᱟᱱᱟ᱾ ᱚᱱᱟ ᱠᱷᱟᱹᱛᱤᱨ ᱚᱥᱩᱵᱤᱫᱷᱟ ᱦᱩᱭᱩᱜ ᱠᱟᱱᱟ᱾ ᱞᱟᱭᱤᱱᱢᱮᱱ ᱠᱚᱲᱟ ᱟᱯᱮ ᱛᱟᱞᱟ ᱛᱟᱞᱟ ᱵᱟᱝ ᱯᱮ ᱫᱟᱬᱟᱱ ᱠᱟᱱ ᱠᱷᱟᱹᱛᱤᱨ ᱛᱮ, ᱢᱟᱱᱮ, ᱫᱳᱥ ᱢᱟ ᱚᱠᱚᱭᱟᱜ ᱦᱚᱸ ᱵᱟᱝ ᱠᱟᱱᱟ, ᱥᱮ ᱵᱷᱩᱞ ᱫᱚ ᱚᱠᱚᱭᱟᱜ ᱦᱚᱸ ᱵᱟᱝ ᱠᱟᱱᱟ᱾ ᱡᱟᱦᱟᱸᱭᱟᱜ ᱢᱚᱱᱮ ᱡᱟᱦᱟᱸ ᱞᱮᱠᱟ ᱢᱮᱱᱟᱜᱼᱟ, ᱩᱱᱤ ᱫᱚ ᱚᱱᱠᱟ ᱜᱮ ᱠᱟᱹᱢᱤ ᱥᱟᱱᱟᱭᱮ ᱠᱟᱱᱟ᱾ ᱚᱱᱟ ᱠᱷᱟᱹᱛᱤᱨ ᱡᱮᱢᱚᱱ ᱚᱱᱠᱟ ᱵᱟᱹᱲᱤᱡ ᱠᱟᱹᱢᱤ ᱟᱞᱚ ᱦᱩᱭᱩᱜ ᱢᱟ, ᱟᱵᱚᱨᱮᱱ ᱞᱟᱭᱤᱱᱢᱮᱱ ᱠᱚᱲᱟ ᱠᱚ ᱛᱟᱞᱟ ᱛᱟᱞᱟ ᱛᱮᱯᱮ ᱫᱟᱬᱟᱱ ᱛᱟᱵᱚᱱᱟ ᱱᱤᱛᱚᱜ᱾ ᱚᱱᱠᱟᱱ ᱦᱚᱸ ᱠᱚᱢᱯᱞᱮᱱ ᱦᱤᱡᱩᱜ ᱠᱟᱱᱟ, ᱡᱟᱦᱟᱸ ᱠᱤ ᱚᱸᱰᱮ ᱵᱟᱹᱲᱤᱡ ᱦᱩᱭᱩᱜ ᱠᱟᱱᱟ᱾ ᱚᱱᱟ ᱠᱷᱟᱹᱛᱤᱨ ᱟᱥᱟᱭᱟᱞᱤᱧ ᱞᱟᱭᱤᱱ ᱛᱟᱞᱟ ᱛᱟᱞᱟᱛᱮ ᱱᱟᱥᱮ ᱫᱟᱬᱟ ᱵᱟᱲᱟ ᱧᱚᱜ ᱯᱮ᱾ ᱪᱮᱫᱟᱜ ᱥᱮ ᱡᱚᱛᱚ ᱦᱚᱲᱟᱜ ᱜᱮ ᱵᱚᱸᱜᱟ ᱨᱮᱱᱟᱜ ᱢᱚᱱᱮ ᱫᱚ ᱢᱮᱱᱟᱜ ᱛᱟᱵᱚᱱᱟ᱾ ᱡᱚᱠᱷᱚᱱ ᱢᱤᱫ ᱴᱷᱮᱱ ᱟᱹᱰᱤ ᱜᱷᱟᱹᱲᱤᱡ ᱵᱚᱱ ᱛᱤᱸᱜᱩᱱᱟ, ᱮᱱᱠᱷᱟᱱ ᱢᱚᱱᱮ ᱟᱹᱰᱤ ᱠᱟᱛᱚᱨᱚᱜᱼᱟ᱾ ᱚᱱᱟ ᱠᱷᱟᱹᱛᱤᱨ ᱡᱚᱛᱚ ᱦᱚᱲ ᱜᱮᱵᱚᱱ ᱵᱚᱸᱜᱟᱭ ᱢᱟ, ᱨᱟᱹᱥᱠᱟᱹ ᱛᱮᱜᱮ ᱵᱚᱱ ᱵᱚᱞᱚᱱ ᱢᱟ᱾ ᱚᱱᱟ ᱠᱷᱟᱹᱛᱤᱨ ᱡᱚᱛᱚ ᱦᱚᱲ ᱱᱩᱱᱟᱹᱜ ᱫᱷᱟᱹᱨᱤᱡ ᱢᱮᱱᱟᱜ ᱵᱚᱱᱟ, ᱱᱤᱛᱚᱜ ᱫᱷᱟᱹᱨᱤᱡ ᱨᱮᱸᱜᱮᱡ ᱛᱮᱛᱟᱝ ᱛᱮᱦᱚᱸ ᱢᱮᱱᱟᱜ ᱟᱠᱟᱫ ᱵᱚᱱᱟ᱾ ᱨᱟᱱᱤ ᱦᱟᱸᱥᱫᱟ, ᱵᱟᱯᱞᱟ ᱨᱮ ᱩᱱᱤᱭᱟᱜ ᱨᱟᱹᱥᱤ ᱜᱮ ᱠᱟᱹᱢᱤ ᱠᱟᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱦᱚᱸ ᱟᱥᱨᱚᱢ ᱫᱚᱱ ᱥᱚᱢᱚᱭ ᱪᱟᱹᱞᱩ ᱟᱠᱟᱱ ᱜᱮᱭᱟ᱾ ᱱᱩᱠᱤᱱ ᱦᱚᱸ ᱠᱩᱥᱤ ᱨᱟᱹᱥᱠᱟᱹ ᱛᱮ ᱠᱤᱱ ᱪᱟᱞ ᱠᱮᱜᱼᱟ᱾ ᱯᱨᱚᱫᱤᱯ ᱥᱚᱨᱮᱱ᱾ ᱱᱩᱠᱤᱱ ᱦᱚᱸ ᱟᱹᱰᱤ ᱠᱤᱱ ᱥᱮᱴᱮᱨ ᱟᱠᱟᱱᱟ᱾ ᱱᱩᱠᱤᱱ ᱦᱚᱸ ᱠᱩᱥᱤ ᱨᱟᱹᱥᱠᱟᱹ ᱵᱟᱹᱠᱤᱱ ᱥᱟᱢᱵᱲᱟᱣ ᱫᱟᱲᱮᱭᱟᱜ ᱛᱮ, ᱚᱱᱛᱚᱨ ᱢᱚᱱᱮ ᱨᱮ ᱵᱟᱹᱠᱤᱱ ᱫᱚᱦᱚ ᱫᱟᱲᱮᱭᱟᱜ ᱛᱮ, ᱱᱚᱣᱟ ᱟᱥᱨᱚᱢ ᱜᱟᱲ ᱦᱟᱨᱟ ᱨᱟᱠᱟᱵ ᱵᱟᱠᱷᱨᱟ ᱛᱮ ᱱᱩᱠᱤᱱ ᱦᱚᱸ ᱟᱥᱨᱚᱢ ᱰᱚᱱᱮᱥᱚᱱ ᱞᱮᱠᱟᱛᱮ 501 ᱴᱟᱠᱟ ᱠᱤᱱ ᱪᱟᱞ ᱠᱮᱜᱼᱟ᱾ ᱚᱱᱠᱟ ᱛᱮᱜᱮ᱾ ᱠᱚᱢᱤᱴᱤ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱞᱮ ᱪᱟᱞ ᱟᱹᱠᱤᱱ ᱠᱟᱱᱟ᱾ ᱤᱱᱟᱹ ᱯᱚᱨᱮ ᱥᱩᱵᱷᱟᱫᱤ ᱥᱚᱨᱮᱱ, ᱠᱟᱹᱨᱤᱱᱟᱱ, ᱱᱩᱠᱤᱱ ᱦᱚᱸ ᱳᱭᱮᱥᱴ ᱵᱮᱝᱜᱚᱞ ᱨᱮᱱ ᱠᱟᱱ ᱜᱮᱭᱟ ᱠᱤᱱ᱾ ᱱᱩᱠᱤᱱ ᱦᱚᱸ ᱠᱩᱥᱤ ᱨᱟᱹᱥᱠᱟᱹ ᱥᱟᱯᱲᱟᱣ ᱥᱟᱶᱛᱮ 501 ᱴᱟᱠᱟ ᱠᱤᱱ ᱪᱟᱞ ᱟᱠᱟᱫᱼᱟ᱾ ᱱᱩᱠᱤᱱ ᱦᱚᱸᱠᱤᱱ ᱩᱭᱦᱟᱹᱨ ᱟᱠᱟᱫᱼᱟ ᱱᱚᱣᱟ ᱟᱥᱨᱚᱢ ᱜᱟᱲ ᱱᱟᱯᱟᱭ ᱛᱮ ᱦᱟᱨᱟ ᱨᱟᱠᱟᱵ ᱢᱟ ᱢᱮᱱᱛᱮ᱾ ᱤᱱᱟᱹ ᱯᱚᱨᱮ ᱠᱤᱱ ᱪᱟᱞ ᱠᱮᱜᱼᱟ ᱱᱟᱨᱟᱭᱚᱱ ᱥᱚᱨᱮᱱ, ᱱᱩᱠᱤᱱ ᱦᱚᱸ ᱠᱟᱹᱨᱤᱱᱟᱱ ᱳᱭᱮᱥᱴ ᱵᱮᱝᱜᱚᱞ ᱨᱮᱱ ᱠᱟᱱ ᱜᱮᱭᱟ ᱠᱤᱱ᱾ ᱱᱩᱠᱤᱱ ᱦᱚᱸ ᱠᱩᱥᱤ ᱨᱟᱹᱥᱠᱟᱹ ᱛᱮᱜᱮ 501 ᱴᱟᱠᱟ ᱠᱤᱱ ᱪᱟᱞ ᱠᱮᱜᱼᱟ᱾ ᱤᱱᱟᱹ ᱯᱚᱨᱮ ᱥᱚᱱᱫᱤᱯ ᱥᱚᱨᱮᱱ, ᱱᱩᱠᱤᱱ ᱦᱚᱸ ᱠᱟᱹᱨᱤᱱᱟᱱ ᱨᱮᱱ ᱜᱮ, ᱳᱭᱮᱥᱴ ᱵᱮᱝᱜᱚᱞ ᱨᱮᱱ ᱜᱮ, ᱱᱩᱠᱤᱱ ᱫᱚᱠᱤᱱ ᱪᱟᱞ ᱠᱮᱜᱼᱟ 105 ᱴᱟᱠᱟ᱾ ᱱᱩᱠᱤᱱ ᱦᱚᱸ ᱟᱥᱨᱚᱢ ᱱᱟᱯᱟᱭ ᱛᱮᱜᱮ ᱦᱟᱨᱟ ᱨᱟᱠᱟᱵ ᱢᱮᱱᱛᱮ ᱠᱤᱱ ᱩᱭᱦᱟᱹᱨ ᱠᱮᱜᱼᱟ᱾ ᱤᱱᱟᱹ ᱯᱚᱨᱮ ᱨᱚᱵᱤ ᱢᱩᱨᱢᱩ, ᱱᱩᱠᱤᱱ ᱦᱚᱸ ᱠᱟᱹᱨᱤᱱᱟᱱ ᱳᱭᱮᱥᱴ ᱵᱮᱝᱜᱚᱞ ᱨᱮᱱ ᱜᱮ, ᱱᱩᱠᱤᱱ ᱫᱚᱠᱤᱱ ᱪᱟᱞ ᱟᱠᱟᱫᱼᱟ 505 ᱴᱟᱠᱟ᱾ ᱤᱱᱟᱹ ᱯᱚᱨᱮ ᱠᱤᱱ ᱪᱟᱞ ᱠᱮᱜᱼᱟ ᱥᱩᱱᱤᱞ ᱴᱩᱰᱩ, ᱠᱟᱹᱨᱤᱱᱟᱱ ᱨᱮᱱ ᱜᱮ, ᱱᱩᱠᱤᱱ ᱦᱚᱸ ᱳᱭᱮᱥᱴ ᱵᱮᱝᱜᱚᱞ ᱨᱮᱱ ᱜᱮ, ᱱᱩᱠᱤᱱ ᱦᱚᱸ ᱟᱥᱨᱚᱢ ᱵᱟᱠᱷᱨᱟ ᱛᱮ 50 ᱴᱟᱠᱟ ᱠᱤᱱ ᱪᱟᱞ ᱟᱠᱟᱫᱼᱟ᱾ ᱤᱱᱟᱹ ᱯᱚᱨᱮ ᱱᱤᱨᱢᱚᱞ ᱢᱩᱨᱢᱩ, ᱟᱹᱛᱩ ᱠᱟᱹᱨᱤᱱᱟᱱ, ᱱᱩᱠᱤᱱ ᱦᱚᱸ ᱳᱭᱮᱥᱴ ᱵᱮᱝᱜᱚᱞ, ᱱᱩᱠᱤᱱ ᱦᱚᱸ ᱠᱩᱥᱤ ᱨᱟᱹᱥᱠᱟᱹ ᱛᱮᱠᱤᱱ ᱪᱟᱞ ᱠᱮᱜᱼᱟ 100 ᱴᱟᱠᱟ᱾ ᱤᱱᱟᱹ ᱯᱚᱨᱮ ᱠᱤᱱ ᱪᱟᱞ ᱠᱮᱜᱼᱟ ᱠᱷᱚᱠᱟᱱ ᱦᱮᱢᱵᱨᱚᱢ, ᱠᱟᱹᱨᱤᱱᱟᱱ ᱳᱭᱮᱥᱴ ᱵᱮᱝᱜᱚᱞ, ᱱᱩᱠᱤᱱ ᱦᱚᱸ ᱠᱩᱥᱤ ᱨᱟᱹᱥᱠᱟᱹ ᱛᱮᱜᱮ 100 ᱴᱟᱠᱟ ᱠᱤᱱ ᱪᱟᱞ ᱟᱠᱟᱫᱼᱟ᱾ ᱤᱱᱟᱹ ᱯᱚᱨᱮ ᱠᱤᱱ ᱪᱟᱞ ᱠᱮᱜᱼᱟ ᱞᱟᱠᱷᱟᱱ ᱵᱮᱥᱨᱟ, ᱵᱩᱞᱵᱩᱞ ᱴᱚᱞᱟ, ᱱᱩᱠᱤᱱ ᱦᱚᱸ ᱳᱭᱮᱥᱴ ᱵᱮᱝᱜᱚᱞ, ᱱᱩᱠᱤᱱ ᱦᱚᱸ ᱠᱩᱥᱤ ᱨᱟᱹᱥᱠᱟᱹ ᱛᱮᱜᱮ ᱠᱤᱱ ᱪᱟᱞ ᱠᱮᱜᱼᱟ 50 ᱴᱟᱠᱟ᱾ ᱱᱩᱠᱤᱱ ᱦᱚᱸ ᱟᱥᱨᱚᱢ ᱱᱟᱯᱟᱭ ᱛᱮ ᱦᱟᱨᱟ ᱨᱟᱠᱟᱵ ᱢᱟ ᱢᱮᱱᱛᱮ ᱠᱤᱱ ᱩᱭᱦᱟᱹᱨ ᱟᱠᱟᱫᱼᱟ᱾ ᱤᱱᱟᱹ ᱯᱚᱨᱮ ᱠᱤᱱ ᱪᱟᱞ ᱠᱮᱫᱼᱟ ᱥᱳᱱᱟ ᱢᱩᱨᱢᱩ, ᱱᱩᱠᱤᱱ ᱫᱚ ᱩᱛᱨᱟᱹ ᱳᱭᱮᱥᱴ ᱵᱮᱝᱜᱚᱞ ᱠᱷᱚᱱ, ᱱᱩᱠᱤᱱ ᱦᱚᱸ 100 ᱴᱟᱠᱟ ᱰᱚᱱᱮᱥᱚᱱ ᱞᱮᱠᱟ ᱛᱮᱠᱤᱱ ᱮᱢ ᱟᱠᱟᱫᱟ᱾ ᱤᱱᱟᱹ ᱯᱚᱨᱮ ᱫᱤᱯᱩ ᱠᱤᱥᱠᱩ, ᱫᱤᱯᱩ ᱠᱤᱥᱠᱩ, ᱱᱩᱠᱤᱱ ᱫᱚ ᱠᱷᱮᱞᱳᱰᱤᱭᱟᱹ ᱜᱮ ᱳᱭᱮᱥᱴ ᱵᱮᱝᱜᱚᱞ᱾ ᱵᱟᱝ ᱵᱩᱡᱷᱟᱹᱣᱟ ᱡᱮ 500 ᱴᱟᱠᱟ ᱰᱚᱱᱮᱥᱚᱱ ᱞᱮᱠᱟᱛᱮ 100 ᱴᱟᱠᱟ ᱠᱤᱱ ᱪᱟᱞ ᱟᱠᱟᱫᱟ᱾ ᱤᱱᱟᱹ ᱯᱚᱨᱮ ᱠᱤᱱ ᱪᱟᱞ ᱟᱠᱟᱫᱟ ᱫᱩᱠᱷᱤᱨᱟᱢ ᱠᱤᱥᱠᱩ, ᱱᱩᱠᱤᱱ ᱦᱚᱸ ᱳᱭᱮᱥᱴ ᱵᱮᱝᱜᱚᱞ᱾ ᱱᱩᱠᱤᱱ ᱰᱚᱱᱮᱥᱚᱱ ᱞᱮᱠᱟᱛᱮ ᱠᱤᱱ ᱪᱟᱞ ᱠᱮᱫᱟ 105 ᱴᱟᱠᱟ᱾ ᱤᱱᱟᱹ ᱯᱚᱨᱮ ᱯᱮᱸᱭᱟᱡᱽ 30 ᱠᱤᱞᱳ, ᱟᱹᱞᱩ 35 ᱠᱤᱞᱳ᱾ ᱱᱩᱠᱩ ᱦᱚᱸ ᱟᱠᱚᱣᱟᱜ ᱚᱱᱛᱚᱨ ᱢᱚᱱᱮ ᱨᱮ ᱨᱟᱹᱥᱠᱟᱹ ᱵᱟᱠᱚ ᱥᱟᱢᱵᱲᱟᱣ ᱫᱟᱲᱮᱭᱟᱜ ᱠᱷᱟᱹᱛᱤᱨ ᱱᱩᱠᱤᱱ ᱦᱚᱸ ᱟᱥᱨᱚᱢ ᱱᱟᱯᱟᱭ ᱛᱮ ᱦᱟᱨᱟ ᱨᱟᱠᱟᱵ ᱢᱟ ᱢᱮᱱᱛᱮ ᱦᱤᱡᱩᱜ ᱠᱟᱱ ᱫᱤᱱ ᱨᱮ ᱱᱚᱣᱟ ᱠᱷᱚᱱ ᱟᱨᱦᱚᱸ ᱱᱟᱯᱟᱭ ᱱᱟᱯᱟᱭ ᱟᱨᱦᱚᱸ ᱱᱚᱝᱠᱟ ᱜᱮ ᱥᱟᱸᱜᱮ ᱥᱟᱸᱜᱮ ᱦᱚᱲ ᱠᱚ ᱦᱤᱡᱩᱜ ᱢᱟ ᱵᱚᱞᱮ, ᱚᱱᱟ ᱠᱚ ᱩᱭᱦᱟᱹᱨ ᱟᱠᱟᱫᱟ᱾ ᱱᱩᱠᱩ ᱦᱚᱸ ᱵᱚᱸᱜᱟ ᱵᱩᱨᱩᱣᱟᱜ ᱛᱷᱩᱢ ᱫᱟᱲᱮ ᱛᱮ, ᱵᱟᱱᱟᱨ ᱜᱩᱨᱩ ᱠᱤᱱᱟᱜ ᱛᱷᱩᱢ ᱫᱟᱲᱮ ᱛᱮ ᱡᱮᱢᱚᱱ ᱥᱩᱠ ᱟᱨ ᱥᱩᱞᱩᱠ ᱱᱤᱨᱟᱹᱭ ᱨᱮ ᱛᱟᱦᱮᱱ ᱢᱟ᱾ ᱥᱟᱺᱜᱤᱧ ᱫᱤᱥᱚᱢ ᱠᱷᱚᱱ ᱠᱚ ᱦᱮᱡ ᱥᱮᱴᱮᱨ ᱟᱠᱟᱱ ᱱᱚᱣᱟ ᱠᱚᱫᱚ